ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱜᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱞᱚᱜ ᱫᱚ ᱦᱩᱭᱩᱜ ᱠᱟᱱ ᱛᱟᱵᱚᱱᱟ ᱱᱚᱣᱟ ᱡᱟᱛᱨᱟ ᱤᱫᱤ ᱠᱟᱛᱮᱫ ᱱᱟᱦᱟᱜ᱾ ᱛᱚ ᱛᱮᱦᱮᱧ ᱫᱚ ᱱᱚᱣᱟ ᱥᱟᱦᱟᱨ ᱡᱩᱲᱤ ᱨᱮᱞᱮ ᱡᱟᱛᱨᱟ ᱠᱮᱜᱼᱟ᱾ ᱡᱟᱛᱨᱟ ᱪᱟᱵᱟ ᱦᱩᱭ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱠᱚ ᱪᱤᱭᱟᱹᱨ ᱠᱚ, ᱦᱟᱱᱮ ᱯᱮᱱᱰᱮᱞ ᱠᱚ, ᱚᱱᱟ ᱠᱚ ᱱᱤᱛᱚᱜ ᱥᱟᱢᱴᱟᱣ ᱦᱩᱭᱩᱜ ᱠᱟᱱᱟ᱾ ᱛᱚ ᱱᱚᱣᱟ ᱥᱟᱦᱟᱨ ᱡᱩᱲᱤ ᱮᱞᱟᱠᱟ ᱫᱚ ᱱᱟᱦᱟᱜ ᱱᱚᱣᱟ ᱦᱩᱭᱩᱜ ᱠᱟᱱᱟ, ᱱᱚᱣᱟ ᱡᱟᱭᱜᱟ ᱫᱚ ᱦᱩᱭᱩᱜ ᱠᱟᱱᱟ ᱱᱚᱣᱟ ᱡᱟᱦᱟᱸ ᱟᱡᱳᱫᱤᱭᱟᱹ ᱵᱩᱨᱩ ᱟᱨ ᱵᱟᱝ ᱚᱡᱳᱫᱽᱫᱷᱟ ᱵᱩᱨᱩ ᱡᱟᱦᱟᱸᱭ ᱯᱮ ᱟᱸᱡᱚᱢ ᱵᱟᱲᱟ ᱟᱠᱟᱫ ᱜᱮᱭᱟ, ᱡᱟᱦᱟᱸᱭ ᱡᱮ ᱨᱟᱢ ᱞᱚᱠᱷᱚᱱ ᱥᱤᱛᱟᱹ ᱡᱟᱦᱟᱸ ᱵᱚᱱᱚᱵᱟᱥ ᱠᱚ ᱪᱟᱞᱟᱣ ᱞᱮᱱ ᱫᱚ, ᱚᱱᱮ ᱚᱱᱟ ᱵᱩᱨᱩ ᱠᱟᱱᱟ ᱱᱟᱦᱟᱜ᱾ ᱛᱚ ᱚᱱᱮ ᱚᱱᱟ ᱵᱩᱨᱩ ᱪᱮᱛᱟᱱ ᱨᱮᱜᱮ ᱱᱟᱦᱟᱜ, ᱚᱱᱟ ᱮᱞᱟᱠᱟ ᱪᱮᱛᱟᱱ ᱨᱮᱜᱮ ᱱᱟᱦᱟᱜ ᱟᱞᱮ ᱚᱱᱮ ᱵᱩᱨᱩ, ᱚᱱᱮ ᱜᱷᱟᱹᱴᱤ ᱯᱮ ᱟᱸᱡᱚᱢ ᱟᱠᱟᱫ ᱜᱮ, ᱜᱷᱟᱹᱴᱤ ᱪᱮᱛᱟᱱ, ᱡᱟᱦᱟᱸ ᱜᱷᱟᱹᱴᱤ ᱢᱟ ᱡᱟᱦᱟᱸ ᱨᱟᱠᱟᱵ ᱢᱟ ᱦᱚᱨᱚᱵᱚᱨᱚ ᱜᱮ, ᱚᱱᱟ ᱪᱮᱛᱟᱱ ᱨᱮ ᱪᱟᱞᱟᱣ ᱠᱟᱛᱮ ᱱᱟᱦᱟᱜ ᱛᱮᱦᱮᱧ ᱫᱚ ᱡᱟᱛᱨᱟ ᱦᱩᱭᱱᱟ᱾ ᱛᱚ ᱱᱚᱰᱮ ᱡᱟᱛᱨᱟ ᱫᱚ ᱢᱚᱴᱟᱢᱩᱴᱤ ᱵᱷᱟᱹᱜᱤ ᱜᱮ ᱦᱩᱭᱱᱟ ᱟᱨ ᱦᱚᱲ ᱠᱚᱦᱚᱸ ᱟᱹᱰᱤ ᱜᱮᱫᱟᱨᱤᱝ, ᱛᱚ ᱟᱹᱰᱤ ᱡᱳᱨ ᱵᱷᱤᱲ ᱢᱟᱱᱮ ᱜᱮᱫᱟᱨᱤᱝ ᱦᱩᱭ ᱞᱮᱱᱟ᱾ ᱛᱚᱵᱮ ᱴᱷᱤᱠ ᱜᱮᱭᱟ, ᱩᱱᱠᱩ ᱚᱠᱟ ᱞᱮᱠᱟ ᱠᱚ ᱜᱮᱫᱟᱨᱤᱝ ᱞᱮᱱᱟ, ᱦᱚᱲ ᱠᱚ ᱡᱟᱣᱨᱟ ᱞᱮᱱᱟ, ᱚᱱᱟ ᱠᱟᱹᱡ ᱜᱮᱵᱚᱱ ᱧᱮᱞ ᱧᱚᱜ ᱞᱮᱜᱮ᱾ ᱛᱚ ᱥᱴᱟᱨᱴ ᱠᱟᱜ ᱞᱮᱜᱮ ᱵᱚᱱ ᱚᱱᱟ ᱵᱷᱤᱰᱤᱭᱳ᱾ ᱞᱟᱹᱭ ᱠᱮᱜᱼᱟ, ᱥᱟᱹᱨᱤ ᱠᱟᱛᱷᱟ ᱚᱠᱟ ᱠᱟᱱᱟ ᱚᱱᱟ ᱫᱚ ᱤᱧ ᱵᱟᱹᱧ ᱵᱟᱲᱟᱭᱟ᱾ ᱚᱦᱚ, ᱵᱟᱯᱨᱮ! ᱭᱟ, ᱥᱟᱹᱨᱤ ᱠᱟᱛᱷᱟ ᱢᱟ ᱟᱢ ᱜᱮ ᱵᱟᱢ ᱵᱟᱲᱟᱭᱟ᱾ ᱵᱟᱵᱟ! ᱟᱸᱡᱚᱢ ᱢᱮ, ᱥᱟᱹᱨᱤ ᱠᱟᱛᱷᱟ ᱪᱮᱫ ᱠᱟᱱᱟ ᱤᱧᱤᱧ ᱞᱟᱹᱭᱟᱢ ᱠᱟᱱᱟ, ᱟᱸᱡᱚᱢ ᱢᱮ᱾ ᱵᱟᱵᱟ! ᱡᱟᱦᱟᱸ ᱦᱤᱞᱳᱜ ᱦᱟᱱᱟ ᱦᱟᱥᱯᱟᱛᱟᱞ ᱨᱮ ᱥᱤᱵᱟᱱᱤ ᱢᱤᱫᱴᱮᱱ ᱠᱚᱲᱟ ᱜᱤᱫᱽᱨᱟᱹ ᱦᱩᱭ ᱞᱮᱱ ᱛᱟᱭᱟ, ᱟᱨ ᱤᱱᱟᱹ ᱦᱤᱞᱳᱜ ᱜᱮ ᱴᱷᱤᱠ ᱱᱩᱱᱩ ᱥᱚᱡᱚᱱᱤᱡ ᱦᱚᱸ ᱚᱱᱟ ᱦᱟᱥᱯᱟᱛᱟᱞ ᱨᱮ ᱢᱤᱫᱴᱮᱱ ᱠᱚᱲᱟ ᱜᱤᱫᱽᱨᱟᱹᱭ ᱦᱩᱭ ᱞᱮᱱᱟ᱾ ᱤᱠᱷᱟᱹᱱ ᱤᱧ ᱵᱟᱵᱟ, ᱵᱟᱵᱟ, ᱟᱯᱮ ᱱᱚᱣᱟ ᱠᱚᱫᱚ ᱡᱚᱛᱚ ᱮᱲᱮ ᱠᱟᱛᱷᱟ ᱯᱮ ᱞᱟᱹᱭᱟ, ᱵᱟᱵᱟ᱾ ᱱᱚᱣᱟ ᱠᱚᱫᱚ ᱡᱚᱛᱚ ᱮᱲᱮ ᱠᱟᱛᱷᱟ ᱯᱮ ᱞᱟᱹᱭᱟ᱾ ᱵᱟᱵᱟ, ᱤᱧ ᱫᱚ ᱱᱤᱛᱚᱜ ᱮᱲᱮ ᱠᱟᱛᱷᱟ ᱞᱟᱹᱭ ᱠᱟᱛᱮ ᱪᱮᱫ ᱦᱩᱭᱩᱜ ᱛᱤᱧᱟ? ᱵᱟᱵᱟ᱾ ᱤᱧ ᱫᱚ ᱥᱟᱹᱨᱤ ᱜᱤᱧ ᱞᱟᱹᱭᱟ ᱵᱟᱹᱵᱩ, ᱤᱧ ᱫᱚ ᱥᱟᱹᱨᱤ ᱠᱟᱛᱷᱟ ᱜᱤᱧ ᱞᱟᱹᱭᱟ᱾ ᱟᱯᱮ ᱡᱩᱫᱤ ᱥᱟᱹᱨᱤ ᱠᱟᱛᱷᱟ ᱯᱮ ᱞᱟᱹᱭᱟ, ᱛᱚᱵᱮ ᱠᱷᱟᱱ ᱤᱧ ᱫᱚ ᱢᱤᱫᱴᱟᱝ ᱠᱚᱲᱟ ᱜᱤᱫᱽᱨᱟᱹ ᱵᱟᱝ ᱦᱩᱭ ᱞᱮᱱ ᱛᱟᱦᱮᱸ ᱠᱟᱱᱟ᱾ ᱛᱚᱵᱮ ᱠᱷᱟᱱ ᱤᱧ ᱜᱤᱫᱽᱨᱟᱹ ᱫᱚ ᱚᱠᱟᱭᱮᱱᱟ ᱵᱟᱵᱟ? ᱚᱠᱟᱭᱮᱱᱟᱭ? ᱮ ᱥᱩᱛᱨᱤ! ᱩᱱᱤ ᱟᱢᱤᱡ ᱜᱤᱫᱽᱨᱟᱹ ᱫᱚ ᱤᱧᱤᱧ ᱠᱩᱢᱵᱽᱲᱩ ᱤᱫᱤ ᱟᱠᱟᱫᱮᱭᱟ᱾ ᱢᱮᱱᱠᱷᱟᱱ ᱪᱮᱫᱟᱜ? ᱪᱮᱫᱟᱜ ᱥᱮ ᱩᱱᱤ ᱜᱤᱫᱽᱨᱟᱹ ᱡᱟᱦᱟᱸ ᱛᱤᱥ ᱦᱟᱨᱟ ᱵᱩᱨᱩ ᱞᱮᱱᱠᱷᱟᱱ, ᱢᱤᱫ ᱫᱤᱱ ᱵᱟᱝ ᱢᱤᱫ ᱫᱤᱱ ᱫᱚ ᱤᱧᱟᱹᱜ ᱰᱟᱦᱟᱨ ᱨᱮ ᱡᱟᱹᱱᱩᱢ ᱠᱚ ᱤᱫᱤ ᱛᱟᱵᱚᱱᱟᱭ᱾ ᱚᱱᱟ ᱵᱩᱡᱷᱟᱹᱣ ᱠᱟᱛᱮ ᱩᱱᱤ ᱜᱤᱫᱽᱨᱟᱹ ᱫᱚ ᱟᱢᱟᱜ ᱠᱚᱞᱮ ᱠᱷᱚᱱ ᱠᱩᱢᱵᱽᱲᱩ ᱤᱫᱤ ᱠᱟᱛᱮᱧ ᱜᱚᱡᱮᱭᱟ ᱢᱮᱱᱛᱮ᱾ ᱤᱧ ᱫᱚ ᱱᱚᱛᱮ ᱤᱧᱟᱹᱜ ᱚᱱᱩᱯᱚᱥᱛᱷᱤᱛ ᱨᱮ ᱢᱮᱱᱟᱜᱼᱟ᱾ ᱤᱧ ᱟᱭᱳ ᱠᱟᱛᱷᱟᱭ ᱵᱟᱰᱟᱭ ᱞᱮᱠᱷᱟᱱ ᱱᱤᱦᱟᱹᱛ ᱤᱧ ᱟᱲᱟᱜ ᱮᱭᱟ᱾ ᱟᱨ ᱡᱩᱫᱤ ᱩᱱᱤ ᱦᱟᱨᱟᱢ ᱡᱟᱫᱟ ᱵᱟᱭ ᱟᱲᱟᱜᱮᱭᱟ᱾ ᱡᱩᱫᱤ ᱵᱟᱭ ᱟᱲᱟᱜᱮᱭᱟ, ᱛᱚᱵᱮ ᱱᱩᱭ ᱥᱟᱶᱛᱟ ᱥᱤᱸᱜᱟᱹᱲ ᱥᱟᱫᱟ ᱥᱟᱞᱟᱜ ᱴᱚᱠᱠᱚᱨᱟ ᱴᱚᱠᱠᱚᱨ᱾ ᱮ ᱵᱮᱴᱟ, ᱮ ᱥᱟᱜᱚᱨ, ᱮ ᱨᱟᱹᱥᱠᱟᱹ, ᱮ ᱮᱠᱞᱟ ᱫᱚ ᱪᱮᱫᱟᱜ ᱯᱮ ᱪᱟᱞᱟᱣ ᱦᱚᱪᱚᱣᱟᱭᱟ? ᱟᱨᱮ ᱪᱚᱞᱚ, ᱡᱚᱛᱚ ᱦᱚᱲ ᱛᱮᱜᱮ ᱪᱚᱞᱚ ᱵᱚᱱ ᱜᱚᱲᱚ ᱟᱭᱟ᱾ ᱮ ᱪᱚᱞᱚ᱾ ᱜᱟᱞᱟᱛ! ᱵᱤᱞᱠᱩᱞ ᱜᱟᱞᱟᱛ! ᱛᱮᱦᱮᱧ ᱫᱚ ᱱᱩᱭ ᱥᱤᱸᱜᱟᱹᱲ ᱫᱟᱫᱟ ᱟᱡᱟᱜ ᱯᱷᱟᱭᱱᱮᱞ ᱢᱮᱪ ᱮ ᱠᱷᱮᱞᱟ᱾ 5 ᱞᱟᱠᱷ ᱴᱟᱠᱟ ᱡᱤᱢᱟᱹ ᱞᱮᱱ ᱛᱟᱦᱮᱸᱫ, ᱚᱱᱟ ᱦᱚᱸ ᱵᱟᱢ ᱥᱮᱴᱮᱨ ᱞᱮᱜᱼᱟ᱾ ᱩᱞᱴᱟᱹ ᱯᱩᱞᱤᱥ ᱴᱷᱮᱱᱮᱢ ᱞᱟᱹᱭ ᱠᱮᱜᱼᱟ᱾ ᱟᱢ ᱱᱚᱰᱮ ᱜᱤᱫᱽᱨᱟᱹᱢ ᱟᱹᱜᱩ ᱟᱠᱟᱫᱮᱭᱟ ᱢᱮᱱᱫᱚ ᱟᱢ ᱡᱟᱶᱟᱭ ᱟᱨ ᱩᱱᱤ ᱵᱟᱥᱴᱟᱨᱰ ᱥᱚᱵ ᱤᱱᱥᱯᱮᱠᱴᱚᱨ ᱴᱷᱤᱠ ᱱᱚᱰᱮ ᱠᱤᱱ ᱥᱮᱴᱮᱨᱚᱜᱼᱟ᱾ ᱥᱤᱸᱜᱟᱹᱲ, ᱮᱭ ᱥᱤᱸᱜᱟᱹᱲ, ᱤᱧ ᱡᱮᱛᱮ ᱵᱟᱹᱲᱤᱡ ᱦᱚᱲ ᱠᱟᱹᱱᱟᱹᱧ, ᱟᱢ ᱢᱟ ᱛᱚ ᱵᱟᱹᱲᱤᱡ ᱦᱚᱲ ᱢᱟ ᱵᱟᱝ ᱠᱟᱱᱟ᱾ ᱮᱭ ᱥᱤᱸᱜᱟᱹᱲ, ᱟᱢ ᱴᱷᱮᱱ ᱵᱟᱨ ᱴᱩᱠᱩ ᱡᱚᱲᱟᱣ ᱠᱟᱛᱮ ᱤᱠᱟᱹᱧ ᱠᱷᱚᱡᱚᱜ ᱠᱟᱱᱟ᱾ ᱫᱟᱭᱟ ᱠᱟᱛᱮ, ᱫᱟᱭᱟ ᱠᱟᱛᱮ ᱤᱧ ᱫᱚ ᱤᱠᱟᱹ ᱠᱟᱹᱧ ᱢᱮ᱾ ᱦᱩᱥᱤᱭᱟᱨ ᱥᱤᱸᱜᱟᱹᱲ ᱫᱟᱫᱟ᱾ ᱢᱤᱫᱴᱟᱝ ᱯᱞᱮᱭᱟᱨ ᱮ ᱥᱮᱴᱮᱨ ᱮᱱᱟ᱾ ᱭᱟ, ᱵᱟᱹᱠᱤ ᱯᱞᱮᱭᱟᱨ ᱟᱹᱣᱨᱤ ᱠᱚ ᱥᱮᱴᱮᱨᱚᱜ ᱵᱷᱳᱨ ᱠᱷᱮᱞ ᱨᱮ ᱢᱚᱡᱟ ᱵᱩᱡᱷᱟᱹᱜ ᱪᱮ? ᱵᱮᱥ ᱪᱤᱱᱛᱟᱹ ᱠᱟᱱᱟ, ᱵᱮᱥ ᱪᱤᱱᱛᱟᱹ ᱠᱟᱱᱟ, ᱥᱤᱵᱟᱭ ᱨᱟᱠᱟᱵ ᱢᱮ᱾ ᱟᱨ ᱵᱟᱠᱷᱟᱱ, ᱟᱨ ᱵᱟᱠᱷᱟᱱ, ᱟᱨ ᱵᱟᱠᱷᱟᱱ ᱪᱮᱫ ᱮᱢ ᱪᱤᱠᱟᱹᱭᱟ? ᱟᱨ ᱵᱟᱠᱷᱟᱱ ᱟᱢ ᱥᱩᱴ ᱠᱟᱛᱮᱧ ᱢᱚᱴᱷᱮᱭᱟ᱾ ᱥᱩᱴ, ᱦᱮᱸ? ᱮᱭ, ᱤᱱᱟᱹ ᱦᱤᱞᱳᱜ ᱛᱷᱟᱱᱟ ᱵᱷᱤᱛᱤᱨ ᱨᱮ ᱫᱷᱩᱞᱟᱹᱭ ᱫᱚ ᱩᱱᱟᱹᱜ ᱞᱚᱜᱚᱱᱮᱢ ᱦᱤᱲᱤᱧ ᱜᱚᱫ ᱠᱮᱭᱟ? ᱮ, ᱟᱢ ᱪᱮᱫ ᱮᱢ ᱥᱩᱴᱤᱧᱟ? ᱟᱢ ᱥᱩᱴ ᱞᱟᱦᱟᱨᱮ ᱟᱢᱟᱜ ᱵᱚᱦᱚᱜ ᱦᱟᱛᱟᱝ ᱠᱚ ᱴᱩᱴᱤ ᱯᱚᱪᱚᱨ ᱜᱚᱫ ᱠᱟᱜᱼᱟ᱾ ᱮᱭ! ᱛᱟᱭᱱᱚᱢ ᱛᱤᱧ ᱵᱩᱡᱷᱟᱹᱣ ᱢᱟ᱾ ᱢᱟᱲᱟᱝ ᱞᱟᱹᱭ ᱢᱮ, ᱤᱧ ᱫᱚ ᱚᱠᱟ ᱠᱟᱛᱮ? ᱵᱟᱝ, ᱵᱟᱝ, ᱤᱧ ᱫᱚ ᱵᱟᱝ᱾ ᱟᱢ ᱟᱭᱳ ᱫᱚ ᱥᱚᱵᱮ ᱤᱫᱤ ᱠᱚᱨᱮ ᱵᱟᱹᱧ ᱤᱫᱤ ᱠᱮᱫᱮᱭᱟ᱾ ᱚᱯᱷᱤᱥ ᱰᱟᱠᱛᱟᱨ ᱮ ᱤᱫᱤ ᱠᱮᱫᱮᱭᱟ᱾ ᱴᱷᱤᱠ ᱜᱮᱭᱟ, ᱱᱤᱛ ᱜᱮ ᱩᱱᱤ ᱴᱷᱮᱱ ᱥᱮᱱᱚᱜ ᱠᱟᱱᱟ᱾ ᱵᱟᱝ᱾ ᱟᱢ ᱛᱮᱫᱚ ᱤᱧ ᱥᱮᱱᱚᱜᱼᱟ᱾ ᱩᱱᱤ ᱥᱚᱵ ᱤᱱᱥᱯᱮᱠᱴᱚᱨ, ᱩᱱᱤ ᱥᱚᱵ ᱵᱮᱥ ᱦᱚᱲ ᱫᱚ ᱵᱟᱝ ᱠᱟᱱᱟ᱾ ᱩᱱᱤ ᱫᱚ ᱟᱹᱰᱤ ᱢᱟᱨᱟᱝ ᱵᱷᱤᱞᱮᱱ ᱠᱟᱱᱟᱭ᱾ ᱩᱱᱤᱭᱟᱜ ᱴᱟᱨᱜᱮᱴ ᱫᱚ ᱮᱴᱟᱜ ᱜᱮᱛᱟᱭᱟ᱾ ᱥᱤᱵᱟᱱᱤ, ᱥᱤᱵᱟᱱᱤ ᱵᱟᱹᱭᱨᱤ ᱦᱩᱭ ᱫᱟᱲᱮᱭᱟᱜᱼᱟ᱾ ᱮᱱᱠᱷᱟᱱ ᱤᱧ ᱡᱚᱠᱷᱚᱱᱤᱧ ᱵᱟᱲᱟᱭ ᱠᱮᱭᱟ ᱥᱤᱵᱟᱱᱤ ᱫᱚ ᱟᱢ ᱟᱭᱳ ᱠᱟᱱᱟᱭ, ᱮᱱᱠᱷᱟᱱ ᱤᱧᱟᱹᱜ ᱯᱩᱭᱞᱩ ᱠᱟᱹᱢᱤ ᱦᱩᱭᱩᱜ ᱠᱟᱱᱟ ᱟᱢ ᱟᱭᱳ ᱫᱩᱜ ᱟᱹᱜᱩ᱾ ᱪᱚᱞᱚ ᱥᱟᱶᱛᱟ, ᱪᱚᱞᱚ, ᱟᱢ ᱟᱭᱳ ᱫᱩᱜ ᱟᱹᱜᱩ᱾ ᱥᱚᱢᱚᱨ ᱵᱟᱹᱵᱩ, ᱩᱱᱤ ᱯᱟᱯᱤ ᱴᱷᱮᱱ ᱠᱷᱚᱱ ᱵᱟᱧᱪᱟᱣ ᱠᱟᱛᱮ ᱟᱢ ᱟᱹᱰᱤ ᱱᱟᱯᱟᱭ ᱠᱟᱹᱢᱤ ᱠᱮᱜᱼᱟ᱾ ᱮᱭ ᱥᱤᱵᱟᱱᱤ, ᱱᱩᱭ ᱥᱚᱵ ᱤᱱᱥᱯᱮᱠᱴᱚᱨ ᱥᱚᱢᱚᱨ ᱛᱟᱦᱮᱱ ᱛᱩᱞᱩᱡ ᱟᱢᱟᱜ ᱫᱚ ᱚᱠᱚᱭ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱦᱚᱸ᱾ ᱥᱤᱵᱟᱱᱤ, ᱟᱯᱮ ᱚᱲᱟᱜ ᱨᱮᱱᱟᱜ ᱢᱮᱱᱠᱷᱟᱱ ᱡᱤᱱᱤᱥ ᱯᱚᱛᱚᱨ ᱠᱚ ᱛᱤᱱᱟᱹᱜ ᱢᱮᱱᱟᱜ ᱥᱮ ᱵᱟᱝᱟ? ᱤᱧ ᱵᱩᱡᱷᱟᱹᱣ ᱫᱟᱲᱮᱭᱟᱜ ᱠᱟᱱᱟ, ᱱᱚᱣᱟ ᱟᱡ ᱤᱫᱤ ᱠᱟᱛᱮ ᱤᱧ ᱫᱚ ᱱᱚᱰᱮ ᱵᱟᱠᱚ ᱫᱚᱦᱚᱧ ᱠᱟᱱᱟ᱾ ᱮ, ᱥᱤᱵᱟᱱᱤ, ᱚᱱᱟ ᱠᱟᱛᱷᱟ ᱫᱚ ᱚᱠᱟᱭ ᱠᱩᱞᱤᱭᱟ? ᱟᱨᱮ, ᱞᱚᱜᱚᱱ ᱞᱚᱜᱚᱱ ᱦᱤᱡᱩᱜ ᱢᱮ, ᱤᱧ ᱥᱟᱶᱛᱮ ᱫᱮᱞᱟ, ᱦᱤᱡᱩᱜ ᱢᱮ, ᱦᱤᱡᱩᱜ ᱢᱮ᱾ ᱵᱟᱝ᱾ ᱢᱟ ᱞᱟᱹᱭ ᱢᱮ, ᱱᱚᱣᱟ ᱟᱹᱛᱩ ᱤᱫᱤ ᱠᱟᱛᱮ ᱱᱚᱰᱮ ᱵᱟᱠᱚ ᱫᱚᱦᱚᱧ ᱞᱟᱹᱜᱤᱫ᱾ ᱚ, ᱦᱚᱸ, ᱥᱤᱵᱟᱱᱤ᱾ ᱟᱢ ᱪᱮᱫ ᱦᱚᱸ ᱵᱟᱢ ᱥᱤᱵᱟᱱᱤ? ᱟᱢ ᱪᱤᱠᱟᱹ ᱠᱤᱰᱱᱮᱯ ᱠᱤᱫᱤᱧ ᱢᱮ? ᱤᱱᱟᱹ ᱛᱟᱭᱚᱢ ᱛᱤᱱᱟᱹᱜ ᱜᱷᱚᱴᱚᱱᱟ ᱜᱷᱚᱴᱟᱣ ᱠᱟᱱᱟ? ᱟᱢ ᱫᱚ ᱚᱱᱟ ᱠᱚᱫᱚ ᱪᱮᱫ ᱦᱚᱸ ᱵᱟᱢ ᱵᱟᱲᱟᱭᱟ᱾ ᱚ, ᱟᱢ ᱡᱟᱦᱟᱸᱭ ᱠᱤᱰᱱᱮᱯ ᱠᱮᱫᱮ ᱫᱚ, ᱩᱱᱤ ᱥᱟᱶᱛᱟ ᱜᱮ ᱦᱩᱭᱩᱜ ᱠᱟᱱᱟᱭ ᱟᱢᱤᱡ ᱜᱤᱫᱽᱨᱟᱹ ᱫᱚ᱾ ᱟᱨ ᱥᱩᱥᱟᱹᱨ, ᱥᱩᱥᱟᱹᱨ ᱫᱚ ᱦᱩᱭᱩᱜ ᱠᱟᱱᱟᱭ ᱩᱱᱤ ᱥᱚᱡᱚᱱᱤ ᱜᱤᱫᱽᱨᱟᱹ, ᱥᱚᱡᱚᱱᱤ᱾ ᱪᱮᱫ ᱮᱢ ᱢᱮᱱ ᱠᱮᱫᱟ? ᱛᱚᱵᱮ ᱫᱚ ᱥᱚᱡᱚᱱᱤ ᱫᱚ ᱥᱟᱜᱚᱨᱤᱡ ᱢᱟᱨᱟᱝ ᱮᱨᱟ? ᱦᱮᱸ᱾ ᱥᱩᱥᱟᱹᱨ ᱫᱚ ᱥᱚᱡᱚᱱᱤ ᱜᱤᱫᱽᱨᱟᱹ ᱠᱟᱱᱟᱭ? ᱮᱭ ᱥᱤᱵᱟᱱᱤ, ᱱᱤᱛᱚᱜ ᱥᱟᱱᱟᱢ ᱥᱚᱢᱯᱚᱛᱤ, ᱵᱮᱝᱠ ᱵᱮᱞᱮᱱᱥ ᱡᱚᱛᱚ ᱥᱩᱥᱤᱨᱟᱜ ᱧᱩᱛᱩᱢ ᱨᱮ ᱦᱩᱭ ᱟᱠᱟᱱᱟ, ᱥᱩᱥᱤᱨᱟᱜ ᱧᱩᱛᱩᱢ ᱨᱮ᱾ ᱱᱤᱛᱚᱜ ᱡᱩᱫᱤ ᱥᱩᱥᱤᱨ ᱵᱟᱲᱟᱭᱟ, ᱟᱢ ᱫᱚ ᱟᱡ ᱜᱮ ᱵᱟᱝ ᱠᱟᱱᱟ᱾ ᱟᱢ ᱱᱚᱣᱟ ᱚᱲᱟᱜ ᱨᱮ ᱛᱟᱦᱮᱸ ᱨᱮᱱᱟᱜ ᱦᱚᱠ ᱛᱟᱦᱮᱸ᱾ ᱛᱚ ᱥᱟᱱᱟᱢ ᱠᱚ ᱧᱮᱞ ᱠᱮᱫ ᱠᱚ ᱛᱟᱵᱚᱱᱟ ᱯᱮ, ᱚᱠᱟ ᱞᱮᱠᱟ ᱦᱚᱲ ᱠᱚ ᱵᱷᱤᱲ ᱞᱮᱱᱟ ᱵᱟ ᱚᱠᱟ ᱞᱮᱠᱟ ᱦᱚᱲ ᱠᱚ ᱜᱮᱫᱟᱨᱤᱝ ᱞᱮᱱᱟ, ᱩᱱᱠᱩ ᱢᱟᱯᱮ ᱧᱮᱞ ᱠᱮᱫ ᱠᱚᱜᱮᱭᱟ᱾ ᱛᱚ ᱱᱚᱣᱟ ᱱᱤᱛᱚᱜ ᱫᱚ ᱱᱟᱦᱟᱜ ᱱᱤᱭᱩ ᱡᱟᱨᱯᱟ ᱚᱯᱮᱨᱟ ᱫᱚ ᱟᱹᱰᱤ ᱡᱳᱨ ᱪᱮᱱ ᱠᱚᱞ ᱠᱟᱱ ᱛᱟᱭᱟ, ᱰᱮᱞᱤ ᱜᱮ ᱡᱟᱛᱨᱟ ᱢᱮᱱᱟᱜᱼᱟ᱾ ᱛᱮᱦᱮᱧ ᱦᱚᱸ ᱜᱟᱯᱟ ᱦᱚᱸ ᱢᱮᱭᱟᱝ ᱦᱚᱸ ᱫᱤᱱ ᱜᱮ ᱱᱚᱝᱠᱟ ᱪᱮᱱ ᱪᱟᱹᱞᱩ ᱟᱠᱟᱱᱟ᱾ ᱱᱤᱛᱚᱜ ᱡᱳᱨᱥᱳᱨ ᱢᱟᱱᱮ ᱡᱟᱛᱨᱟ ᱪᱟᱹᱞᱩ ᱟᱠᱟᱱᱟ᱾ ᱛᱚ ᱤᱧ ᱪᱮᱫ ᱤᱧ ᱞᱟᱹᱭᱮᱫᱼᱟ, ᱛᱚ ᱛᱮᱦᱮᱧᱟᱜ ᱵᱞᱚᱜ ᱫᱚ ᱡᱟᱹᱥᱛᱤ ᱫᱚ ᱵᱟᱹᱧ ᱢᱟᱨᱟᱝᱟ, ᱛᱚ ᱢᱩᱪᱟᱹᱫᱟ᱾ ᱛᱚ ᱴᱷᱤᱠ ᱜᱮᱭᱟ᱾ ᱟᱨ ᱢᱩᱪᱟᱹᱫ ᱨᱤᱧ ᱞᱟᱹᱭ ᱦᱚᱪᱚᱭᱮᱫᱼᱟ, ᱱᱚᱣᱟ ᱟᱡᱳᱫᱤᱭᱟᱹ ᱵᱩᱨᱩ ᱵᱟ ᱟᱡᱳᱫᱽᱫᱷᱟ ᱵᱩᱨᱩ ᱠᱷᱚᱱᱟᱜ ᱞᱮ ᱟᱬᱜᱚᱱ ᱫᱚ ᱱᱟᱜ ᱚᱠᱟ ᱞᱮᱠᱟ ᱚᱱᱟ ᱦᱚᱨ ᱠᱚ ᱱᱟᱦᱟᱜ ᱢᱮᱱᱟᱜᱼᱟ ᱵᱟ ᱜᱷᱟᱹᱴᱤ ᱠᱚᱨᱮ ᱢᱮᱱᱟᱜᱼᱟ, ᱚᱠᱟ ᱞᱮᱠᱟ ᱦᱟᱸᱜ ᱞᱮ ᱟᱬᱜᱚ ᱤᱫᱤᱜ ᱫᱚ ᱱᱟᱦᱟᱜ, ᱚᱱᱟ ᱠᱚ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱛᱚ ᱚᱱᱟ ᱫᱚ ᱱᱮᱠᱥᱴ ᱵᱷᱤᱰᱤᱭᱳ ᱨᱮ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱚᱱᱟ ᱨᱮ ᱱᱟᱦᱟᱜ ᱫᱩᱥᱨᱟ ᱱᱟᱦᱟᱜ ᱡᱟᱦᱟᱸ ᱵᱷᱤᱰᱤᱭᱳ ᱦᱩᱭᱩᱜᱼᱟ, ᱚᱱᱟ ᱦᱚᱸ ᱧᱮᱞ ᱛᱟᱵᱚᱱ ᱯᱮ᱾ ᱛᱚ ᱴᱷᱤᱠ ᱜᱮᱭᱟ, ᱱᱤᱛᱚᱜᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾